ᱟᱹᱫᱤᱵᱟᱹᱥᱤ ᱵᱤᱨᱳᱫᱷᱤ ᱚᱱᱛᱚᱨᱡᱟᱢᱤ ᱢᱤᱥᱨᱟ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱨᱟᱵᱟᱝ ᱨᱮᱠᱚ ᱨᱟᱯᱟᱜ ᱠᱮᱫᱮᱭᱟ ᱚᱱᱛᱚᱨᱡᱟᱢᱤ ᱢᱤᱥᱨᱚ᱾ ᱟᱹᱫᱤᱵᱟᱹᱥᱤ ᱵᱤᱨᱳᱫᱷᱤ ᱚᱱᱛᱚᱨᱡᱟᱢᱤ ᱢᱤᱥᱨᱚ ᱢᱤᱫ ᱵᱟᱵᱽᱬᱮ, ᱡᱟᱦᱟᱸ ᱫᱚ ᱱᱚᱣᱟ ᱨᱟᱵᱟᱝ ᱨᱮᱠᱚ ᱨᱟᱯᱟᱜ ᱟᱠᱟᱫᱮᱭᱟ ᱟᱨ ᱚᱱᱟ ᱨᱟᱯᱟᱜ ᱥᱮᱸᱜᱮᱞ ᱨᱮᱠᱚ ᱥᱮᱠᱟᱣ ᱟᱠᱟᱱᱟ᱾ ᱠᱷᱚᱵᱚᱨ ᱟᱵᱚ ᱵᱚ ᱵᱟᱲᱟᱭ ᱟᱠᱟᱫ ᱜᱮᱭᱟ, ᱪᱟᱞᱟᱣᱮᱱ 31 ᱛᱟᱹᱨᱤᱠᱷ ᱦᱤᱞᱳᱜ ᱚᱱᱛᱚᱨᱡᱟᱢᱤ ᱢᱤᱥᱨᱚ ᱢᱮᱱᱛᱮ ᱢᱤᱫ ᱵᱟᱵᱽᱬᱮ ᱢᱮᱱᱟᱜ ᱟᱠᱟᱫᱮᱭᱟ, ᱰᱷᱮᱝᱠᱟᱱᱟᱞ ᱨᱤᱱ ᱯᱚᱫᱽᱢᱚᱥᱨᱤ ᱠᱟᱱᱟᱭ᱾ ᱩᱱᱤ ᱵᱟᱵᱽᱬᱮ ᱜᱮ ᱟᱹᱫᱤᱵᱟᱹᱥᱤᱭᱟᱜ ᱵᱷᱟᱥᱟ ᱟᱨ ᱞᱤᱯᱤ ᱵᱤᱨᱳᱫᱷ ᱨᱮ ᱢᱤᱫᱴᱟᱝ ᱚᱞ ᱮ ᱪᱷᱟᱯᱟ ᱞᱮᱫᱼᱟ ᱯᱨᱚᱜᱚᱛᱤᱵᱟᱫᱤ ᱨᱮ᱾ ᱵᱟᱵᱽᱬᱮ ᱚᱱᱛᱚᱨᱡᱟᱢᱤ ᱢᱤᱥᱨᱚᱣᱟᱜ ᱢᱮᱱ ᱛᱟᱦᱮᱸ ᱠᱟᱱᱟ ᱫᱚ, ᱟᱹᱫᱤᱵᱟᱹᱥᱤ ᱠᱚᱫᱚ ᱟᱠᱚᱣᱟᱜ ᱱᱤᱡᱚᱨ ᱱᱤᱡᱚᱨ ᱪᱤᱠᱤ ᱵᱟᱹᱜᱤ ᱠᱟᱛᱮ ᱩᱲᱤᱭᱟᱹ ᱪᱤᱠᱤ ᱛᱮᱠᱚ ᱚᱞᱚᱜ ᱯᱟᱲᱦᱟᱜ ᱢᱟ᱾ ᱟᱨ ᱱᱤᱡᱚᱨ ᱱᱤᱡᱚᱨᱟᱜ ᱪᱤᱠᱤ ᱛᱮᱠᱚ ᱯᱟᱲᱦᱟᱜ ᱠᱟᱱ ᱠᱷᱟᱹᱛᱤᱨ ᱪᱮ ᱪᱤᱠᱤ ᱢᱟᱲᱟᱝ ᱥᱮᱫ ᱠᱚ ᱞᱟᱦᱟᱭᱮᱫ ᱠᱷᱟᱹᱛᱤᱨ ᱟᱹᱫᱤᱵᱟᱹᱥᱤ ᱫᱚᱠᱚ ᱫᱚᱥᱤ ᱠᱟᱱᱟ ᱢᱮᱱᱛᱮ ᱚᱱᱟ ᱚᱞ ᱨᱮᱭ ᱥᱚᱫᱚᱨ ᱞᱮᱫᱼᱟ᱾ ᱚᱱᱟ ᱛᱟᱭᱚᱢ ᱠᱷᱟᱱ ᱜᱮ ᱚᱱᱛᱚᱨᱡᱟᱢᱤ ᱢᱤᱥᱨᱚ ᱵᱤᱨᱳᱫᱷ ᱨᱮ ᱜᱚᱴᱟ ᱯᱟᱲᱟ ᱱᱚᱝᱠᱟ ᱜᱮ ᱥᱮᱸᱜᱮᱞ ᱥᱟᱞᱜᱟᱣ ᱟᱠᱟᱱᱟ᱾ ᱛᱮᱦᱮᱧ 3 ᱴᱟᱲᱟᱝ ᱜᱟᱱ ᱚᱠᱛᱚ ᱨᱮ ᱢᱚᱭᱩᱨᱵᱷᱚᱸᱡᱽ ᱨᱮᱱᱟᱝ ᱪᱟᱸᱫᱩᱣᱟ ᱪᱷᱚᱠ ᱨᱮ ᱚᱱᱛᱚᱨᱡᱟᱢᱤ ᱢᱤᱥᱨᱚᱣᱟᱜ ᱯᱩᱛᱞᱟ ᱠᱚ ᱫᱚᱦᱚᱱ ᱞᱮᱫᱼᱟ᱾ ᱯᱩᱛᱞᱟ ᱫᱚᱦᱚᱱ ᱢᱟᱲᱟᱝ ᱨᱮ ᱛᱮᱦᱮᱧ ᱪᱟᱸᱫᱩᱣᱟ ᱦᱟᱴ ᱨᱮ ᱜᱚᱴᱟ ᱦᱟᱴ ᱠᱚ ᱟᱥᱮᱱ ᱠᱮᱫᱼᱟ ᱛᱟᱭ ᱯᱩᱛᱞᱟ ᱱᱟᱨᱟᱵᱟᱡᱤ ᱠᱟᱛᱮᱫ, ᱟᱨ ᱟᱥᱮᱱ ᱥᱟᱹᱛ ᱛᱟᱭᱚᱢ ᱚᱱᱟ ᱪᱟᱸᱫᱩᱣᱟ ᱪᱷᱚᱠ ᱨᱮ ᱟᱡᱟᱜ ᱯᱩᱛᱞᱟ ᱨᱟᱯᱟᱜ ᱠᱟᱛᱮᱫ ᱟᱠᱚᱣᱟᱜ ᱨᱟᱹᱜᱤ ᱠᱚ ᱥᱚᱫᱚᱨ ᱞᱮᱫᱼᱟ᱾ ᱯᱩᱛᱞᱟ ᱨᱟᱯᱟᱜ ᱥᱟᱶ ᱥᱟᱶᱛᱮ ᱠᱩᱞᱤᱭᱚᱲᱟ ᱛᱷᱟᱱᱟ ᱟᱨ ᱪᱟᱸᱫᱩᱣᱟ ᱛᱷᱟᱱᱟ ᱨᱮᱦᱚᱸ ᱟᱡᱟᱜ ᱧᱩᱛᱩᱢ ᱨᱮ FIR ᱠᱚ ᱮᱢ ᱟᱠᱟᱫᱼᱟ ᱢᱮᱱᱛᱮ ᱚᱸᱰᱮ ᱨᱤᱱ ᱟᱹᱜᱩᱣᱟᱹᱱᱫᱟᱨ ᱠᱚᱠᱚ ᱞᱟᱹᱭ ᱥᱚᱫᱚᱨ ᱞᱮᱫᱼᱟ᱾ ᱫᱮᱞᱟ ᱵᱚᱱ ᱨᱚᱵᱮᱱᱥ ᱦᱟᱸᱥᱫᱟ ᱟᱵᱚ ᱥᱟᱞᱟᱜ ᱡᱚᱯᱲᱟᱣ ᱢᱮᱱᱟᱜ ᱟᱠᱟᱫᱮᱭᱟ ᱯᱷᱳᱱ ᱞᱟᱭᱤᱱ ᱨᱮ, ᱩᱱᱤ ᱪᱮᱫ ᱮ ᱢᱮᱱᱮᱜᱼᱟ ᱚᱱᱟ ᱵᱚ ᱟᱸᱡᱚᱢᱟ᱾ ᱟᱪᱪᱷᱟ ᱜᱚᱢᱠᱮ, ᱪᱮᱫ ᱞᱮᱠᱟ ᱛᱮᱦᱮᱧᱟᱜ ᱟᱯᱮᱭᱟᱜ ᱠᱟᱹᱢᱤ ᱦᱚᱨᱟ ᱛᱟᱦᱮᱸ ᱠᱟᱱᱟ, ᱪᱮᱫ ᱯᱮ ᱪᱮᱠᱟ ᱠᱮᱜᱼᱟ? ᱦᱮᱸ ᱜᱚᱢᱠᱮ, ᱡᱚᱦᱟᱨ ᱜᱮ᱾ ᱛᱮᱦᱮᱧ ᱟᱹᱞᱤᱧ ᱫᱚ ᱱᱟᱦᱟᱜ ᱠᱩᱞᱤᱭᱚᱱᱟ ᱵᱞᱚᱠ ᱨᱤᱱᱤᱡ ᱠᱟᱱᱟᱞᱤᱧ᱾ ᱟᱫᱚ ᱛᱮᱦᱮᱧ ᱟᱞᱮ ᱱᱚᱰᱮ ᱩᱱᱤ ᱡᱮ ᱚᱱᱛᱚᱨᱡᱟᱢᱤ ᱢᱤᱥᱨᱚ, ᱡᱟᱦᱟᱸᱭ ᱟᱹᱫᱤᱵᱟᱹᱥᱤ ᱵᱷᱟᱥᱟ ᱵᱤᱨᱳᱫᱷᱤ, ᱟᱹᱫᱤᱵᱟᱹᱥᱤ ᱦᱚᱲ ᱵᱤᱨᱳᱫᱷᱤ ᱦᱚᱲ, ᱡᱟᱦᱟᱸᱭ ᱢᱤᱫᱴᱤᱡ ᱢᱚᱱᱛᱚᱵᱵᱚᱭ ᱮᱢ ᱞᱮᱜᱼᱟ ᱟᱵᱚ ᱚᱞᱪᱤᱠᱤ ᱠᱚ ᱵᱤᱥᱚᱭ, ᱵᱷᱟᱥᱟ ᱠᱚ ᱵᱤᱥᱚᱭ, ᱟᱫᱚ ᱚᱱᱟ ᱠᱚ ᱵᱟᱨᱮᱛᱮ ᱟᱞᱮ ᱱᱚᱰᱮ ᱠᱩᱞᱤᱭᱟᱱᱟ ᱛᱷᱟᱱᱟ ᱨᱮ ᱟᱨ ᱪᱟᱸᱫᱣᱟ ᱛᱷᱟᱱᱟ ᱨᱮ ᱟᱵᱚ ᱟᱹᱫᱤᱵᱟᱹᱥᱤ ᱨᱤᱱ ᱥᱟᱱᱟᱢ ᱦᱚᱲ ᱠᱚ, ᱵᱷᱟᱨᱚᱛ ᱡᱟᱠᱟᱛ ᱯᱟᱨᱜᱟᱱᱟ ᱢᱚᱦᱚᱞ ᱠᱚ ᱟᱨ ᱴᱚᱞᱟ ᱴᱚᱞᱟ ᱨᱤᱱ ᱢᱟᱹᱡᱷᱤ ᱜᱚᱢᱠᱮ ᱠᱚ ᱥᱟᱞᱟᱜ ᱛᱮ, ᱟᱠᱚᱨᱮᱱ ᱦᱚᱯᱚᱱ ᱠᱚ ᱥᱟᱞᱟᱜ ᱛᱮ, ᱫᱚᱲᱤᱭᱚ ᱡᱟᱦᱟᱱᱟᱜ JMM ᱫᱚᱲᱚ ᱨᱤᱱ ᱠᱚᱨᱢᱤ ᱠᱚ ᱢᱮᱥᱟ ᱠᱟᱛᱮ ᱟᱞᱮ ᱛᱮᱦᱮᱧ ᱠᱩᱞᱤᱭᱟᱱᱟ ᱛᱷᱟᱱᱟ ᱟᱨ ᱪᱟᱸᱫᱣᱟ ᱛᱷᱟᱱᱟ ᱨᱮ ᱩᱱᱤ ᱚᱱᱛᱚᱨᱡᱟᱢᱤ ᱢᱤᱥᱨᱚ ᱧᱩᱛᱩᱢ ᱛᱮ ᱢᱤᱫᱴᱤᱡ FIR ᱞᱮ ᱮᱢ ᱠᱮᱜᱼᱟ᱾ ᱥᱟᱞᱟᱜ ᱛᱮ ᱪᱟᱸᱫᱣᱟ ᱛᱮᱦᱮᱧ ᱦᱟᱴ ᱪᱷᱚᱠ ᱨᱮ ᱩᱱᱤᱭᱟᱜ ᱠᱩᱥᱟᱹ ᱯᱩᱛᱚᱲ ᱠᱚᱞᱮ ᱫᱚᱦᱚ ᱠᱮᱫᱼᱟ᱾ ᱟᱪᱪᱷᱟ, ᱩᱱᱟᱹᱜ ᱪᱮᱫ ᱯᱮ ᱮᱫᱨᱮ ᱟᱫᱮᱭᱟ ᱚᱱᱛᱚᱨᱡᱟᱢᱤ ᱢᱤᱥᱨᱚ? ᱩᱱᱤ ᱯᱚᱫᱽᱢᱚᱥᱨᱤ ᱠᱟᱱᱟᱭ, ᱟᱵᱚ ᱨᱟᱥᱴᱨᱚᱯᱚᱛᱤ ᱴᱷᱮᱱ ᱠᱷᱚᱱ ᱮᱣᱟᱨᱰ ᱮ ᱧᱟᱢ ᱟᱠᱟᱫᱼᱟ᱾ ᱟᱫᱚ ᱜᱚᱢᱠᱮ, ᱧᱮᱞ ᱵᱤᱱ, ᱢᱤᱫᱴᱟᱝ ᱡᱤᱱᱤᱥ ᱜᱮ ᱱᱟᱜ ᱥᱤᱫᱷᱟᱹ ᱟᱠᱟᱨ ᱵᱚ ᱵᱩᱡᱷᱟᱹᱣ ᱢᱟ, ᱵᱷᱟᱨᱚᱛ ᱥᱚᱨᱠᱟᱨ ᱫᱚ ᱩᱱᱟᱹᱜ ᱠᱚᱠᱞᱚ ᱥᱮ ᱯᱟᱜᱽᱞᱟ ᱫᱚ ᱵᱟᱝ ᱠᱟᱱᱟ ᱡᱮ ᱩᱱᱤ ᱟᱡᱟᱜ ᱟᱵᱚᱣᱟᱜ ᱡᱮ ᱚᱞᱪᱤᱠᱤ ᱵᱷᱟᱥᱟ ᱦᱟᱸᱰᱮ ᱥᱤᱠᱨᱤᱛᱤ ᱮᱢᱟᱱᱟᱭ᱾ ᱤᱠᱷᱟᱹᱱ ᱥᱤᱠᱨᱤᱛᱤ ᱮᱢ ᱥᱚᱛᱛᱮ ᱨᱮᱦᱚᱸ ᱱᱤᱛᱚᱜ ᱟᱹᱫᱤᱵᱟᱹᱥᱤ ᱠᱚ ᱟᱠᱚᱣᱟᱜ ᱟᱹᱭᱤᱱ ᱠᱟᱹᱱᱩᱱ ᱵᱤᱥᱚᱭ ᱛᱮ ᱟᱹᱰᱤᱜᱟᱱ ᱠᱚ ᱥᱤᱠᱠᱷᱤᱛ ᱤᱫᱤᱭᱮᱱᱟ, ᱥᱟᱞᱟᱜ ᱛᱮ ᱟᱠᱚᱣᱟᱜ ᱦᱚᱠ ᱚᱫᱷᱤᱠᱟᱨ ᱞᱟᱹᱜᱤᱫ ᱠᱚ ᱞᱟᱹᱲᱦᱟᱹᱭ ᱠᱟᱱᱟ ᱠᱚ, ᱚᱱᱟ ᱥᱟᱞᱟᱜ ᱛᱮ ᱟᱠᱚ ᱳᱰᱤᱥᱟ ᱥᱚᱨᱠᱟᱨ ᱦᱩᱭᱮᱱ ᱟᱨ ᱮᱴᱟᱜ ᱥᱴᱮᱴ ᱠᱚᱨᱮ ᱦᱩᱭᱮᱱ, ᱟᱹᱫᱤᱵᱟᱹᱥᱤ ᱠᱚᱣᱟᱜ ᱩᱱᱱᱚᱛᱤ ᱞᱟᱹᱜᱤᱫ ᱟᱠᱚᱣᱟᱜ ᱚᱞᱪᱤᱠᱤ ᱵᱷᱟᱥᱟ ᱛᱮ ᱵᱤᱵᱷᱤᱱᱱᱚ ᱥᱛᱚᱨ ᱨᱮ KG two PG ᱫᱷᱟᱹᱵᱤᱡ ᱢᱟᱱᱮ ᱥᱤᱠᱠᱷᱟ ᱨᱮᱭᱟᱜ ᱵᱮᱵᱚᱥᱛᱷᱟ ᱟᱠᱟᱫ ᱠᱚᱣᱟ᱾ ᱚᱱᱟ ᱠᱚ ᱧᱮᱞᱛᱮ ᱱᱩᱠᱩ ᱛᱤᱱᱟᱹᱜ ᱜᱟᱱ ᱠᱩᱪᱚᱠᱨᱤ RSS ᱨᱮᱱ ᱱᱩᱠᱩ ᱠᱚᱠᱚ ᱫᱚᱞᱟᱞ, ᱱᱩᱭ ᱡᱮ ᱢᱤᱫᱴᱤᱡ ᱚᱱᱛᱚᱨᱡᱟᱢᱤ ᱢᱤᱥᱨᱚ, ᱩᱱᱤ ᱫᱚ ᱚᱱᱟ ᱠᱚ ᱧᱮᱞ ᱟᱹᱲᱤᱥ ᱛᱮ, ᱡᱮᱦᱮᱛᱩ ᱩᱱᱟᱹᱜ ᱰᱮᱵᱷᱞᱚᱯ ᱟᱨ ᱩᱱᱟᱹᱜ ᱢᱟᱲᱟᱝ ᱥᱮᱱ ᱟᱹᱫᱤᱵᱟᱹᱥᱤ ᱠᱚ ᱞᱟᱦᱟᱜ ᱠᱟᱱᱟ, ᱚᱱᱟ ᱠᱷᱟᱹᱛᱤᱨ ᱛᱮ ᱱᱩᱭ ᱪᱮᱫ ᱮ ᱪᱤᱠᱟᱹ ᱠᱮᱜᱼᱟ, ᱚᱱᱟ ᱵᱤᱨᱩᱫᱷ ᱛᱮ ᱱᱩᱭ ᱢᱤᱫᱴᱤᱡ ᱮᱴᱟᱜ ᱢᱚᱱᱛᱚᱵᱵᱚ ᱮᱢᱮᱜᱼᱟ, ᱡᱟᱦᱟᱸ ᱯᱷᱚᱞᱚ ᱨᱮ ᱟᱹᱫᱤᱵᱟᱹᱥᱤ ᱠᱚᱣᱟᱜ ᱚᱥᱛᱤᱛᱛᱚ ᱵᱟᱹᱭ ᱵᱟᱹᱭ ᱛᱮ ᱪᱮᱫ ᱞᱮᱠᱟ ᱨᱮᱠᱚ ᱟᱫ ᱟᱠᱚ ᱟᱨ ᱥᱚᱨᱠᱟᱨ ᱟᱫ ᱦᱚᱪᱚᱭ ᱛᱟᱠᱚᱣᱟ, ᱚᱱᱮ ᱚᱱᱟ ᱞᱟᱹᱜᱤᱫ ᱛᱮ ᱱᱩᱭ ᱫᱚ ᱚᱱᱟ ᱢᱚᱱᱛᱚᱵᱵᱚ ᱮᱢ ᱟᱠᱟᱫᱼᱟᱭ᱾ ᱟᱪᱪᱷᱟ᱾ ᱟᱫᱚ ᱚᱱᱟ ᱠᱚ ᱵᱤᱨᱳᱫᱷ ᱛᱮ ᱟᱨ ᱚᱱᱟ ᱠᱚ ᱟᱹᱲᱤᱥ ᱛᱮ ᱟᱞᱮ ᱫᱚ ᱛᱮᱦᱮᱧ ᱚᱱᱟ ᱫᱚ ᱱᱟᱦᱟᱜ ᱞᱮ ᱠᱟᱹᱢᱤ ᱠᱮᱜᱼᱟ ᱞᱮ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱡᱚᱦᱟᱨ᱾ ᱟᱹᱫᱤᱵᱟᱹᱥᱤ ᱵᱤᱨᱳᱫᱷᱤ ᱚᱱᱛᱚᱨᱡᱟᱢᱤ ᱢᱤᱥᱨᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ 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 ᱢᱩᱨᱫᱟᱵᱟᱫ, ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱩᱨᱫᱟᱵᱟᱫ᱾